ᱧᱮᱞ ᱢᱮ, ᱵᱤᱴᱤ, ᱜᱟᱝᱜᱟ, ᱜᱟᱰᱟ, ᱴᱷᱤᱠ ᱜᱮᱭᱟ᱾ ᱱᱤᱛ ᱫᱚᱵᱚᱱ ᱧᱮᱞᱟ ᱫᱟᱜ ᱫᱚ᱾ ᱧᱮᱞ ᱢᱮ ᱵᱤᱴᱤ ᱜᱟᱝᱜᱟ ᱜᱟᱰᱟ ᱫᱟᱜ ᱫᱚ ᱵᱟᱹᱭ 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 ᱛᱮ, ᱵᱟᱹᱭ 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 ᱛᱮ ᱟᱹᱛᱩ ᱪᱟᱞᱟᱜ᱾ ᱧᱮᱞ ᱢᱮ ᱵᱤᱴᱤ ᱜᱟᱝᱜᱟ ᱜᱟᱰᱟ ᱫᱟᱜ ᱫᱚ ᱵᱟᱹᱭ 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 ᱛᱮ, ᱵᱟᱹᱭ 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 ᱛᱮ ᱟᱹᱛᱩ ᱪᱟᱞᱟᱜ᱾ ᱚᱱᱮ ᱚᱱᱠᱟ ᱜᱮᱪᱚ ᱢᱟᱱᱣᱟ ᱡᱤᱭᱚᱱ ᱵᱟᱹᱭ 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 ᱛᱮ, ᱵᱟᱹᱭ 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 ᱛᱮ ᱯᱟᱨᱚᱢ ᱪᱟᱞᱟᱜ᱾ ᱚᱱᱮ ᱚᱱᱠᱟ ᱜᱮᱪᱚ ᱢᱟᱱᱣᱟ ᱡᱤᱭᱚᱱ ᱵᱟᱹᱭ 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 ᱛᱮ, ᱵᱟᱹᱭ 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 ᱛᱮ ᱯᱟᱨᱚᱢ ᱪᱟᱞᱟᱜ᱾ ᱡᱚᱦᱟᱨ ᱜᱮ ᱜᱟᱛᱮ ᱠᱚ, ᱤᱧ ᱫᱚ ᱠᱨᱤᱥᱱᱟ ᱢᱩᱨᱢᱩ᱾ ᱱᱤᱭᱟᱹ ᱥᱮᱨᱮᱧ ᱜᱮ ᱛᱮᱦᱮᱧᱟᱜ ᱵᱷᱤᱰᱤᱭᱳ ᱨᱮᱫᱚᱧ ᱵᱟᱨᱟᱢ ᱪᱮᱫ ᱦᱚᱪᱚ ᱵᱚᱱᱟᱹᱧ, ᱴᱷᱤᱠ ᱜᱮᱭᱟ? ᱱᱤᱭᱟᱹ ᱵᱷᱤᱰᱤᱭᱳ ᱪᱮᱫ ᱠᱷᱟᱡ ᱫᱚᱯᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱠᱩᱥᱤᱭᱟᱜ ᱠᱷᱟᱡ ᱫᱚ ᱱᱟᱦᱟᱜ ᱵᱷᱤᱰᱤᱭᱳ ᱞᱟᱭᱤᱠ ᱦᱚᱴᱚᱣᱟᱜ ᱯᱮ᱾ ᱟᱨ ᱱᱚᱝᱠᱟᱱᱟᱜ ᱵᱷᱤᱰᱤᱭᱳ ᱡᱩᱫᱤ ᱟᱨᱦᱚᱸ ᱛᱟᱭᱚᱢ ᱫᱟᱨᱟᱢ ᱧᱟᱢ ᱥᱟᱱᱟ ᱯᱮᱭᱟ, ᱛᱚᱵᱮ ᱠᱷᱟᱡ ᱫᱚ ᱪᱮᱱᱮᱞ ᱦᱚᱸ ᱥᱟᱵᱥᱠᱨᱟᱭᱤᱵ ᱠᱟᱜ ᱯᱮ, ᱟᱨ ᱟᱯᱮ ᱠᱚᱨᱮᱱ ᱜᱟᱛᱮ ᱠᱚ ᱴᱷᱮᱱ ᱦᱚᱸ ᱥᱮᱭᱟᱨ ᱛᱟᱵᱚᱱ ᱯᱮ, ᱴᱷᱤᱠ ᱜᱮᱭᱟ? ᱱᱤᱭᱟᱹ ᱠᱚ ᱢᱮᱱ ᱠᱟᱛᱮ ᱜᱮ ᱫᱮᱞᱟ ᱛᱚᱵᱮ ᱪᱮᱫ ᱦᱚᱪᱚᱭᱮᱫ ᱵᱚᱱᱟᱹᱧ, ᱴᱷᱤᱠ ᱜᱮᱭᱟ? ᱤᱱᱟᱹ ᱫᱚ 1 ᱵᱚᱱ ᱧᱩᱛᱩᱢᱟᱜ ᱠᱟᱱᱟ, 2, 3, 4, 5, 6, ᱴᱷᱤᱠ ᱜᱮᱭᱟ? 6 ᱠᱟᱛᱮ ᱫᱚ 7 ᱦᱤᱡᱩᱜᱼᱟ, ᱴᱷᱤᱠ ᱜᱮᱭᱟ? ᱚᱱᱟ 7, ᱴᱷᱤᱠ ᱜᱮᱭᱟ? ᱱᱤᱭᱟᱹ ᱟᱨ ᱱᱤᱭᱟᱹ ᱢᱤᱫ ᱜᱮᱭᱟ, ᱱᱤᱭᱟᱹᱴᱟᱜ ᱦᱚᱸ 7 ᱜᱮ, ᱱᱤᱭᱟᱹ ᱦᱚᱸ 7 ᱜᱮ, ᱴᱷᱤᱠ ᱜᱮᱭᱟ? ᱡᱮᱱᱚ ᱵᱚᱱ ᱵᱩᱡᱷᱟᱹᱣ ᱧᱟᱢ ᱠᱮᱫᱟ᱾ ᱥᱮᱨᱮᱧ ᱞᱟᱭᱤᱱ ᱪᱮᱫ ᱞᱟᱦᱟᱨᱮ, ᱴᱷᱤᱠ ᱜᱮᱭᱟ? ᱚᱱᱟ ᱪᱮᱫ ᱟᱵᱚᱱᱟ ᱞᱟᱦᱟ, ᱱᱚᱣᱟ ᱢᱤᱫᱴᱮᱡ, ᱴᱷᱤᱠ ᱜᱮᱭᱟ? ᱚᱱᱟ ᱵᱟᱨᱭᱟ ᱨᱚᱠᱚᱢ ᱢᱮᱛᱟ ᱠᱮᱫᱟ, ᱪᱮᱫᱟᱜ ᱥᱮ ᱱᱤᱭᱟᱹ ᱫᱚ ᱟᱹᱰᱤ ᱠᱟᱡᱟᱠ ᱥᱮᱨᱮᱧ ᱨᱮ ᱧᱟᱢᱟ, ᱴᱷᱤᱠ ᱜᱮᱭᱟ? ᱜᱷᱟᱱᱮ ᱜᱷᱟᱱᱮ ᱦᱟᱸᱜ ᱧᱟᱢᱟ, ᱚᱱᱟᱛᱮᱧ ᱞᱟᱹᱭ ᱞᱟᱦᱟ ᱟᱵᱚᱱ ᱠᱟᱱᱟ᱾ ᱧᱮᱞ ᱯᱮ, ᱱᱤᱭᱟᱹ ᱫᱚ ᱱᱤᱭᱟᱹ ᱞᱤᱱ ᱫᱟ, ᱱᱤᱭᱟᱹ ᱞᱤᱱ ᱫᱟ, ᱤᱱᱟᱹ ᱠᱟᱛᱮ ᱱᱤᱭᱟᱹ ᱟᱹᱰᱤ ᱩᱥᱟᱹᱨᱟ ᱞᱤᱱ ᱠᱟᱛᱮ ᱟᱵᱟᱨ ᱱᱤᱭᱟᱹ ᱨᱮᱜᱮ ᱦᱤᱡᱩᱜ ᱠᱟᱱᱟ᱾ ᱡᱚᱠᱷᱚᱱ ᱱᱤᱭᱟᱹ ᱨᱮᱜᱮ ᱦᱤᱡᱩᱜ ᱠᱟᱱᱟ, ᱱᱤᱭᱟᱹ ᱦᱚᱸᱧ ᱴᱟᱪᱟᱜ ᱠᱟᱱᱟ, ᱴᱷᱤᱠ ᱜᱮᱭᱟ? ᱚᱱᱠᱟ, ᱴᱷᱤᱠ ᱜᱮᱭᱟ? ᱩᱥᱟᱹᱨᱟ ᱵᱩᱡᱷᱟᱹᱣ ᱠᱮᱫᱟ ᱵᱚᱱ, ᱴᱷᱤᱠ ᱜᱮᱭᱟ? ᱤᱱᱟᱹ ᱠᱟᱛᱮ ᱟᱨ ᱢᱤᱫᱴᱮᱡ ᱞᱟᱹᱭ ᱟᱵᱚᱱᱤᱧ ᱢᱮᱱ ᱞᱮᱫᱟ, ᱚᱱᱟ ᱫᱚ ᱧᱮᱞ ᱯᱮ, ᱱᱤᱭᱟᱹ ᱵᱚᱱ ᱦᱤᱡᱩᱜᱼᱟ, ᱱᱤᱭᱟᱹ, ᱱᱤᱭᱟᱹ, ᱱᱤᱭᱟᱹ ᱦᱮᱡ ᱠᱟᱛᱮ ᱟᱵᱟᱨ ᱱᱤᱭᱟᱹ ᱦᱤᱞᱟᱹᱣ ᱛᱚᱨᱟ ᱠᱟᱛᱮ ᱟᱵᱟᱨ ᱱᱤᱭᱟᱹ ᱨᱮᱜᱮ ᱵᱚᱱ ᱦᱤᱡᱩᱜᱼᱟ, ᱴᱷᱤᱠ ᱜᱮᱭᱟ? ᱱᱚᱝᱠᱟ ᱱᱤᱭᱟᱹ ᱫᱚ ᱱᱟᱦᱟᱜ ᱵᱚᱱ ᱧᱩᱛᱩᱢᱟᱜᱼᱟ, ᱴᱷᱤᱠ ᱜᱮᱭᱟ? ᱱᱚᱜᱼᱚᱭ ᱱᱤᱭᱟᱹ ᱨᱮ ᱟᱴᱠᱟᱜ ᱠᱟᱱ ᱛᱟᱞᱟᱨᱮ, ᱱᱚᱣᱟ ᱫᱚᱵᱚᱱ ᱧᱩᱛᱩᱢᱟᱜᱼᱟ, ᱚᱱᱮᱧ ᱞᱟᱹᱭᱟᱫ ᱵᱚᱱ ᱛᱟᱦᱮᱱᱟ 1, ᱴᱷᱤᱠ ᱜᱮᱭᱟ? ᱟᱨ ᱱᱤᱭᱟᱹ ᱨᱮᱵᱚᱱ ᱟᱴᱠᱟᱜ ᱠᱟᱱ, ᱱᱚᱣᱟ ᱫᱚᱵᱚᱱ ᱧᱩᱛᱩᱢᱟᱜᱼᱟ, ᱚᱱᱮᱧ ᱞᱟᱹᱭᱟᱫ ᱵᱚᱱ ᱛᱟᱦᱮᱱᱟ 2, ᱴᱷᱤᱠ ᱜᱮᱭᱟ? ᱱᱤᱝᱠᱟ ᱵᱚᱱ ᱧᱩᱛᱩᱢᱟᱜᱼᱟ, ᱴᱷᱤᱠ ᱜᱮᱭᱟ? ᱚᱱᱟ ᱠᱷᱟᱱ ᱞᱟᱹᱭ ᱨᱮ ᱦᱟᱸᱜ ᱥᱩᱵᱤᱫᱷᱟᱜᱼᱟ᱾ ᱧᱮᱞ ᱯᱮ᱾ ᱱᱚᱰᱮ ᱫᱷᱟᱹᱨᱤᱡ ᱧᱮᱞ ᱦᱚᱪᱚ ᱵᱚᱱᱟ, ᱴᱷᱤᱠ ᱜᱮᱭᱟ? ᱧᱮᱞ ᱯᱮ, 2 4 4, ᱦᱮᱸ, ᱤᱱᱟᱹ ᱠᱟᱛᱮ ᱫᱚ 5 6 5, ᱤᱱᱟᱹ ᱠᱟᱛᱮ ᱫᱚ 4 4 5 6, ᱴᱷᱤᱠ ᱜᱮᱭᱟ? ᱱᱤᱭᱟᱹ ᱦᱩᱭᱩᱜ ᱛᱟᱵᱚᱱᱟ ᱧᱮᱞ ᱢᱮ ᱵᱤᱴᱤ ᱜᱟᱝᱜᱟ ᱜᱟᱰᱟ᱾ ᱧᱮᱞ ᱯᱮ, ᱧᱮᱞ ᱢᱮ ᱵᱤᱴᱤ ᱜᱟᱝᱜᱟ ᱜᱟᱰᱟ, ᱴᱷᱤᱠ ᱜᱮᱭᱟ? ᱱᱤᱛ ᱫᱚᱵᱚᱱ ᱧᱮᱞᱟ ᱫᱟᱜ ᱫᱚ᱾ ᱚᱱᱮᱧ ᱞᱟᱹᱭᱟᱫ ᱵᱚᱱ ᱛᱟᱦᱮᱱᱟ 1, ᱴᱷᱤᱠ ᱜᱮᱭᱟ? ᱤᱱᱟᱹ ᱠᱟᱛᱮ 4 ᱫᱟᱵᱟᱣ ᱛᱚᱨᱟ ᱠᱟᱛᱮ ᱚᱱᱮᱧ ᱞᱟᱹᱭᱟᱫ ᱵᱚᱱ ᱛᱟᱦᱮᱱᱟ 2 ᱱᱚᱸᱰᱮ ᱫᱚ, ᱴᱷᱤᱠ ᱜᱮᱭᱟ? ᱧᱮᱞ ᱞᱟᱹᱜᱤᱫ ᱵᱚᱱ ᱡᱟᱦᱟᱸ ᱛᱤᱱᱟᱹᱜ ᱤᱧ ᱧᱮᱞ ᱦᱚᱪᱚ ᱠᱮᱫ ᱵᱚᱱᱟ, ᱩᱱᱟᱹᱜ ᱜᱟᱱ ᱵᱟᱡᱟᱣ ᱠᱟᱛᱮ ᱧᱮᱞ ᱦᱚᱪᱚᱭᱮᱫ ᱵᱚᱱᱟ, ᱧᱮᱞ ᱯᱮ᱾ ᱧᱮᱞ ᱢᱮ ᱵᱤᱴᱤ ᱜᱟᱝᱜᱟ ᱜᱟᱰᱟ ᱫᱟᱜ ᱫᱚ᱾ ᱱᱚᱸᱰᱮ ᱵᱚᱱ ᱧᱮᱞ ᱠᱮᱫᱟ, ᱴᱷᱤᱠ ᱜᱮᱭᱟ? ᱱᱤᱛ ᱫᱚᱵᱚᱱ ᱧᱮᱞᱟ ᱵᱟᱹᱭ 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 ᱛᱮ ᱟᱹᱛᱩ ᱪᱟᱞᱟᱜ᱾ ᱧᱮᱞ ᱯᱮ᱾ ᱧᱮᱞ ᱯᱮ, ᱵᱟᱹᱭ ᱵᱟᱹᱭ 7 1 4, ᱴᱷᱤᱠ ᱜᱮᱭᱟ? ᱤᱱᱟᱹ ᱠᱟᱛᱮ ᱚᱱᱮᱧ ᱞᱟᱹᱭᱟᱫ ᱵᱚᱱ ᱛᱟᱦᱮᱱᱟ 1, ᱴᱷᱤᱠ ᱜᱮᱭᱟ? ᱤᱱᱟᱹ ᱠᱟᱛᱮ 1 7, ᱴᱷᱤᱠ ᱜᱮᱭᱟ? ᱱᱚᱣᱟ ᱜᱮ ᱱᱟᱦᱟᱜ ᱟᱨ ᱢᱤᱫ ᱫᱚᱢ ᱦᱩᱭᱩᱜᱼᱟ᱾ ᱧᱮᱞ ᱯᱮ, ᱵᱟᱹᱭ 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 ᱛᱮ, ᱚᱱᱠᱟ, ᱴᱷᱤᱠ ᱜᱮᱭᱟ? ᱟᱨ ᱢᱤᱫ ᱫᱚᱢ ᱚᱱᱠᱟ ᱜᱮ, ᱵᱟᱹᱭ ᱵᱟᱹᱭ ᱵᱟᱹᱭ, ᱤᱱᱟᱹ ᱠᱟᱛᱮ ᱫᱚ ᱱᱟᱦᱟᱜ 1 2, ᱤᱱᱟᱹ ᱠᱟᱛᱮ 1 1 2 1 1, ᱴᱷᱤᱠ ᱜᱮᱭᱟ? ᱚᱱᱠᱟ᱾ ᱛᱮ ᱯᱟᱨᱚᱢ ᱪᱟᱞᱟᱜ, ᱴᱷᱤᱠ ᱜᱮᱭᱟ? ᱵᱟᱹᱭ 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 ᱛᱮ ᱯᱟᱨᱚᱢ ᱪᱟᱞᱟᱜ ᱱᱚᱸᱰᱮ ᱯᱟᱲᱟᱜᱼᱟ, ᱴᱷᱤᱠ ᱜᱮᱭᱟ? ᱡᱮᱨᱚᱠᱚᱢ ᱵᱚᱱ ᱵᱩᱡᱷᱟᱹᱣ ᱧᱟᱢ ᱠᱮᱫᱟ, ᱧᱮᱞ ᱯᱮ ᱱᱟᱦᱟᱜ ᱵᱟᱡᱟᱣ ᱠᱟᱛᱮ ᱧᱮᱞ ᱵᱚᱱᱟ᱾ ᱦᱮᱸ, ᱱᱚᱝᱠᱟ ᱵᱟᱡᱟᱣ ᱠᱟᱱᱟ᱾ ᱴᱷᱤᱠ, 7 1 2 2, ᱤᱱᱟᱹ ᱠᱟᱛᱮ 1 2 1 7, ᱴᱷᱤᱠ ᱜᱮᱭᱟ? ᱤᱱᱟᱹ ᱠᱟᱛᱮ ᱫᱚ 2 ᱠᱷᱚᱡ 2 2 1 1 7 7, ᱴᱷᱤᱠ ᱜᱮᱭᱟ? ᱚᱱᱠᱟ, ᱚᱱᱮ ᱚᱱᱠᱟ ᱜᱮᱪᱚ ᱱᱤᱭᱟᱹ ᱫᱚ ᱢᱟᱱᱣᱟ ᱡᱤᱭᱚᱱ, ᱴᱷᱤᱠ ᱜᱮᱭᱟ? ᱟᱵᱟᱨ ᱚᱱᱮᱧ ᱞᱟᱹᱭᱟᱫ ᱵᱚᱱ ᱛᱟᱦᱮᱱᱟ, ᱫᱤᱥᱟᱹᱭ ᱯᱮ ᱱᱟᱦᱟᱜ, ᱛᱷᱚᱲᱟ ᱞᱟᱦᱟ ᱧᱚᱜ ᱤᱧ ᱞᱟᱹᱭ ᱠᱮᱫᱟ ᱱᱤᱭᱟᱹ ᱥᱴᱮᱯ, ᱴᱷᱤᱠ ᱜᱮᱭᱟ? ᱟᱨ ᱧᱮᱞ ᱢᱮ ᱵᱤᱴᱤ ᱜᱟᱝᱜᱟ ᱜᱟᱰᱟ ᱫᱟᱜ ᱫᱚ ᱵᱟᱹᱭ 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 ᱛᱮ ᱟᱹᱛᱩ ᱪᱟᱞᱟᱜ, ᱱᱚᱣᱟ ᱥᱮᱨᱮᱧ ᱵᱟᱱᱟᱢ ᱪᱮᱫ ᱦᱚᱪᱚ ᱠᱮᱫ ᱵᱚᱱᱟᱹᱧ᱾ ᱟᱨ ᱵᱷᱤᱰᱤᱭᱳ ᱯᱮ ᱠᱩᱥᱤᱭᱟᱫ ᱠᱷᱟᱡ ᱫᱚ ᱞᱟᱭᱤᱠ ᱟᱞᱚ ᱯᱮ ᱦᱤᱲᱤᱧ ᱛᱟᱵᱚᱱᱟ, ᱵᱷᱤᱰᱤᱭᱳ ᱞᱟᱭᱤᱠ ᱦᱚᱴᱚᱣᱟᱜ ᱯᱮ᱾ ᱟᱨ ᱵᱟᱯᱮ ᱥᱟᱵᱥᱠᱨᱟᱭᱤᱵ ᱠᱟᱜ ᱠᱷᱟᱡ ᱪᱮᱱᱮᱞ ᱥᱟᱵᱥᱠᱨᱟᱭᱤᱵ ᱯᱮ ᱟᱨ ᱟᱯᱮ ᱠᱚᱨᱮᱱ ᱜᱟᱛᱮ ᱠᱚᱴᱷᱮᱱ ᱥᱮᱭᱟᱨ ᱯᱮ᱾ ᱛᱮᱦᱮᱧ ᱞᱟᱹᱜᱤᱫ ᱛᱮᱫᱚ ᱢᱟ ᱮᱱᱠᱷᱟᱱ ᱱᱤᱝᱠᱟ ᱜᱮ, ᱟᱨᱦᱚᱸ ᱵᱚᱱ ᱧᱟᱯᱟᱢᱟ ᱮᱴᱟᱜ ᱵᱷᱤᱰᱤᱭᱳ ᱨᱮ᱾